ᱥᱟᱱᱟᱢ ᱠᱚ ᱡᱚᱦᱟᱨ᱾ ᱤᱧ ᱜᱮ ᱯᱷᱩᱞᱢᱩᱱᱤ ᱢᱩᱨᱢᱩ᱾ ᱟᱨ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱡ ᱥᱟᱱᱟᱢ ᱠᱚ ᱜᱩᱱᱢᱟᱱ ᱡᱚᱦᱟᱨᱤᱧ ᱮᱢᱟᱣᱯᱮ ᱠᱟᱱᱟ᱾ ᱱᱚᱜᱼᱚᱭ ᱵᱮᱱᱟᱨ ᱪᱤᱛᱟᱹᱨ ᱵᱚᱱ ᱧᱮᱞᱮᱫ ᱠᱟᱱ, ᱱᱚᱣᱟ ᱫᱚ 13 ᱟᱜᱚᱥᱴ 2023 ᱨᱮᱭᱟᱜ ᱠᱟᱱᱟ᱾ ᱩᱫᱟᱞᱜᱩᱲᱤ ᱩᱪᱪᱚᱛᱚᱨ ᱢᱟᱫᱽᱫᱷᱚᱢᱤᱠ ᱵᱤᱫᱽᱫᱟᱞᱚᱭ ᱨᱮ, ᱚᱠᱟ ᱫᱚ ᱥᱟᱱᱛᱟᱞᱤ ᱚᱞ ᱪᱤᱠᱤ ᱰᱤᱯᱞᱳᱢᱟ ᱠᱳᱪᱤᱝ ᱦᱩᱭᱩᱜ ᱠᱟᱱ ᱛᱟᱦᱮᱸᱱ, ᱚᱱᱟ ᱫᱚ ᱢᱤᱫ ᱪᱟᱸᱫᱚ ᱦᱩᱭ ᱯᱩᱨᱟᱹᱣ ᱮᱱᱟ᱾ ᱚᱱᱟ ᱤᱭᱟᱹᱛᱮ ᱟᱹᱭᱩᱨᱤᱭᱟᱹ ᱠᱚ ᱟᱨ ᱯᱟᱹᱴᱷᱩᱣᱟᱹ ᱠᱚ ᱛᱟᱞᱟᱨᱮ ᱢᱤᱫ ᱜᱟᱯᱟᱞᱢᱟᱨᱟᱣ ᱛᱟᱦᱮᱸ ᱞᱮᱱᱟ᱾ ᱚᱱᱟ ᱜᱟᱯᱟᱞᱢᱟᱨᱟᱣ ᱨᱮ ᱟᱹᱰᱤ ᱟᱹᱰᱤ ᱢᱟᱹᱱᱟᱱ ᱦᱚᱲ ᱥᱮᱴᱮᱨ ᱠᱚ ᱛᱟᱦᱮᱸ ᱞᱮᱱᱟ᱾ ᱥᱟᱱᱛᱟᱞᱤ ᱥᱟᱦᱤᱛᱛᱚ ᱥᱚᱵᱷᱟ ᱩᱫᱟᱞᱜᱩᱲᱤ ᱡᱤᱞᱟ ᱠᱚᱢᱤᱴᱤ ᱨᱮᱱ ᱥᱚᱵᱷᱟᱯᱚᱛᱤ ᱜᱳᱯᱮᱥᱚᱨ ᱠᱤᱥᱠᱩ ᱟᱨ ᱥᱚᱢᱯᱟᱫᱚᱠ ᱡᱮᱴᱷᱟ ᱴᱩᱰᱩ, ᱥᱟᱶᱛᱟᱞᱤ ᱥᱟᱦᱤᱛᱛᱚ ᱥᱚᱵᱷᱟ ᱠᱮᱱᱫᱨᱤᱭᱚ ᱠᱚᱢᱤᱴᱤ ᱨᱮᱱ ᱨᱟᱹᱥᱤᱭᱟᱹ ᱪᱩᱱᱩ ᱥᱚᱨᱮᱱ, ᱩᱫᱟᱞᱜᱩᱲᱤ ᱩᱪᱪᱚᱛᱚᱨ ᱢᱟᱫᱽᱫᱷᱚᱢᱤᱠ ᱵᱤᱫᱽᱫᱟᱞᱚᱭ ᱨᱮᱱ ᱚᱫᱷᱭᱚᱠᱠᱷᱚ ᱯᱚᱨᱟᱫᱷᱚᱞ ᱵᱟᱥᱛᱚᱨ, ᱟᱹᱫ ᱥᱟᱱᱛᱟᱞ ᱥᱚᱢᱟᱡᱽ ᱟᱥᱟᱢ ᱥᱚᱢᱯᱟᱫᱚᱠ ᱢᱟᱹᱱ ᱰᱤᱵᱩ ᱴᱩᱰᱩ, ᱟᱹᱫ ᱥᱟᱱᱛᱟᱞ ᱥᱚᱢᱟᱡᱽ ᱩᱫᱟᱞᱜᱩᱲᱤ ᱡᱤᱞᱟᱹ ᱠᱚᱢᱤᱴᱤ ᱨᱮᱱ ᱥᱚᱢᱯᱟᱫᱚᱠ ᱢᱟᱛᱟᱞ ᱢᱩᱨᱢᱩ ᱟᱨ ᱢᱟᱹᱱᱟᱱ ᱯᱮᱲᱟ ᱞᱮᱠᱟᱛᱮ ᱱᱮᱣᱛᱟ ᱟᱹᱜᱩ ᱞᱮᱫᱮᱭᱟ ᱠᱚ ᱵᱷᱟᱨᱚᱛᱤᱭᱚ ᱠᱨᱤᱥᱤ ᱥᱚᱢᱯᱚᱫ ᱯᱨᱚᱛᱤᱥᱴᱷᱟᱱ ᱨᱮᱱ ᱢᱩᱨᱚᱵᱵᱤ ᱥᱩᱱᱤᱞ ᱢᱟᱨᱰᱤ ᱟᱨ ᱮᱢᱟᱱ ᱜᱚᱢᱠᱮ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱜᱟᱞᱚᱪ ᱟᱠᱷᱲᱟ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱨᱮ ᱵᱟᱹᱛᱤ ᱠᱚ ᱡᱮᱨᱮᱫ ᱠᱮᱫᱟ ᱟᱨ ᱵᱟᱹᱭᱥᱤ ᱫᱚᱭ ᱪᱟᱞᱟᱣ ᱠᱮᱫᱟ ᱜᱳᱯᱮᱥᱚᱨ ᱠᱤᱥᱠᱩ᱾ ᱟᱹᱭᱩᱨᱤᱭᱟᱹ ᱟᱨ ᱯᱟᱹᱴᱷᱩᱣᱟᱹ ᱠᱚ ᱛᱟᱞᱟᱨᱮ ᱢᱤᱫ ᱜᱟᱯᱟᱞᱢᱟᱨᱟᱣ ᱦᱩᱭ ᱮᱱᱟ, ᱫᱮᱞᱟ ᱵᱚᱱ ᱟᱸᱡᱚᱢ ᱠᱟᱜ ᱞᱮᱜᱮ᱾ ᱟᱵᱚᱣᱟᱜ ᱟᱭᱳ ᱟᱲᱟᱝ ᱠᱚ ᱱᱚᱣᱟ ᱵᱷᱟᱥᱟ ᱛᱮ, ᱱᱚᱣᱟ ᱥᱠᱨᱤᱯᱴ ᱛᱮ ᱟᱵᱚ ᱵᱚᱱ ᱚᱞ ᱫᱟᱲᱮᱭᱟᱜᱼᱟ ᱥᱮ ᱵᱟᱝ, ᱥᱮ ᱚᱠᱟ ᱠᱚᱨᱮ ᱵᱮᱲᱵᱟᱣᱚᱜᱼᱟ ᱥᱮ ᱪᱮᱫ, ᱚᱱᱟ ᱠᱚ ᱡᱮᱢᱚᱱ ᱟᱯᱮ ᱚᱱᱟ ᱫᱤᱠ ᱛᱮ ᱪᱮᱫ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱪᱮᱛᱟᱱ ᱨᱮ ᱟᱯᱮ ᱢᱤᱫ ᱵᱟᱨ ᱦᱚᱲ ᱤᱧ ᱨᱚᱲ ᱦᱚᱪᱚ ᱯᱮᱭᱟ᱾ ᱟᱫᱚ ᱡᱮᱢᱚᱱ ᱯᱮ ᱟᱯᱮᱭᱟᱜ ᱪᱮᱫ ᱯᱮ ᱪᱮᱫ ᱠᱮᱫᱟ ᱚᱱᱟ ᱯᱮ ᱞᱟᱹᱭ ᱯᱮ᱾ ᱢᱮᱱᱫᱟ᱾ ᱛᱚ ᱠᱟᱛᱷᱟ ᱫᱚ ᱦᱩᱭᱱᱟ, ᱯᱟᱹᱦᱤᱞ ᱨᱮ ᱟᱵᱚ ᱚᱠᱟᱴᱟᱜ ᱫᱚ ᱚᱞᱪᱤᱠᱤ, ᱟᱵᱚᱣᱟᱜ ᱚᱠᱟᱴᱟᱜ ᱜᱚ ᱟᱲᱟᱝ, ᱜᱚ ᱯᱟᱹᱨᱥᱤ, ᱛᱚ ᱱᱚᱣᱟ ᱚᱞᱪᱤᱠᱤ ᱞᱟᱦᱟ ᱫᱚ ᱤᱧ ᱦᱚᱸ ᱵᱟᱹᱧ ᱯᱟᱹᱛᱭᱟᱹᱣᱟᱜ ᱠᱟᱱ ᱛᱟᱦᱮᱱᱟ᱾ ᱯᱟᱹᱛᱭᱟᱹᱣ ᱫᱚ ᱱᱚᱝᱠᱟ ᱜᱮ, ᱯᱟᱹᱛᱭᱟᱹᱣ ᱫᱚ ᱯᱟᱹᱛᱭᱟᱹᱣ ᱜᱮ, ᱟᱨᱦᱚᱸ ᱵᱟᱹᱧ ᱯᱟᱹᱛᱭᱟᱹᱣᱟᱜ ᱠᱟᱱ ᱛᱟᱦᱮᱱᱚᱜᱼᱟ᱾ ᱪᱮᱫᱟᱜ? ᱩᱱᱟᱹᱜ ᱦᱟᱨᱚᱱ ᱧᱮᱞᱚᱜᱼᱟ ᱵᱟᱨᱦᱮ ᱠᱷᱚᱱᱟᱜ, ᱵᱟᱹᱧ ᱫᱟᱲᱮᱭᱟᱜᱼᱟ᱾ ᱟᱭᱢᱟ ᱫᱷᱟᱣ ᱵᱚᱦᱚᱜ ᱤᱧ ᱦᱩᱠᱢᱟᱹᱣ ᱠᱟᱜᱼᱟ᱾ ᱛᱚ ᱡᱤᱱᱤᱥ ᱛᱮᱫ ᱫᱚ ᱱᱚᱝᱠᱟᱧ ᱵᱩᱡᱷᱟᱹᱣ ᱠᱮᱫᱟ, ᱱᱚᱰᱮ ᱦᱮᱡ ᱠᱟᱛᱮ ᱡᱚᱠᱷᱚᱱᱤᱧ ᱦᱮᱡ ᱮᱱᱟ, ᱠᱩᱨᱩᱢᱩᱴᱩ ᱫᱚᱧ ᱠᱩᱨᱩᱢᱩᱴᱩᱭᱮᱫ ᱠᱟᱱ ᱛᱟᱦᱮᱱ ᱜᱮᱭᱟ, ᱵᱟᱹᱧ ᱫᱟᱲᱮᱭᱟᱜ ᱠᱟᱱ ᱠᱷᱟᱱᱟᱜ ᱛᱮᱧ ᱢᱮᱱᱮᱫ ᱛᱟᱦᱮᱱᱟ, ᱤᱧ ᱫᱚ ᱱᱚᱣᱟ ᱫᱚ ᱵᱟᱹᱧ ᱯᱟᱲᱦᱟᱜᱼᱟ ᱛᱤᱥ ᱦᱚᱸ, ᱛᱤᱥ ᱦᱚᱸ ᱵᱟᱹᱧ ᱫᱟᱲᱮᱭᱟᱜᱼᱟ, ᱛᱤᱥ ᱦᱚᱸ ᱟᱨ ᱵᱟᱹᱧ ᱫᱟᱲᱮᱭᱟᱜᱼᱟ ᱤᱧ ᱫᱚ᱾ ᱛᱚ ᱤᱪᱪᱷᱟ ᱫᱚ ᱢᱮᱱᱟᱜ ᱛᱤᱧ ᱜᱮᱭᱟ, ᱟᱨᱦᱚᱸ ᱵᱟᱹᱧ ᱫᱟᱲᱮᱭᱟᱜ ᱠᱟᱱᱟ᱾ ᱪᱮᱫᱟᱜ ᱩᱱᱟᱹᱜ ᱦᱟᱨᱚᱱ ᱠᱟᱱᱟ? ᱥᱟᱹᱨᱤᱜᱮ ᱟᱭᱢᱟ ᱵᱚᱦᱚᱜ ᱤᱧ ᱟᱹᱪᱩᱨ ᱠᱮᱫᱟ, ᱵᱟᱝ ᱫᱟᱲᱮᱭᱟᱜ ᱞᱮᱠᱟᱧ ᱟᱹᱭᱠᱟᱹᱣ ᱠᱮᱫᱟ᱾ ᱚᱠᱟ ᱥᱮᱫ ᱠᱷᱚᱱ ᱦᱚᱸ ᱪᱮᱫ ᱜᱮ ᱵᱟᱹᱧ ᱧᱮᱞ ᱧᱟᱢ ᱞᱮᱫᱟ᱾ ᱛᱚ ᱠᱟᱛᱷᱟ ᱫᱚ ᱦᱩᱭᱱᱟ, ᱱᱚᱰᱮ ᱡᱚᱠᱷᱚᱱ ᱠᱞᱟᱥ ᱨᱮ ᱦᱮᱡ ᱦᱩᱭᱱᱟ, ᱟᱨ ᱚᱠᱟᱴᱟᱜ ᱫᱚ ᱟᱵᱚ ᱢᱩᱞ ᱢᱚᱱᱛᱨᱚ ᱚᱠᱟᱴᱟᱜ ᱢᱮᱱᱟᱜᱼᱟ, ᱫᱷᱟᱹᱨᱛᱤ ᱠᱷᱚᱱ ᱚᱠᱟᱴᱟᱜ ᱪᱤᱠᱤ ᱫᱚ ᱩᱰᱩᱠ ᱟᱠᱟᱱᱟ, ᱟᱨ ᱚᱱᱟ ᱨᱮᱭᱟᱜ ᱵᱷᱮᱫ ᱵᱟᱭ ᱵᱷᱮᱫ ᱮ ᱵᱷᱟᱸᱜᱟᱣᱟᱜ ᱞᱮᱭᱟ᱾ ᱢᱟᱱᱮ, ᱦᱮᱸ, ᱢᱤᱫᱴᱮᱡ ᱟᱠᱷᱚᱨ, ᱟᱠᱷᱚᱨ ᱵᱟᱭ ᱟᱠᱷᱚᱨ ᱨᱮᱭᱟᱜ ᱵᱷᱮᱫ ᱮ ᱵᱷᱟᱸᱜᱟᱣᱟᱜ ᱞᱮᱭᱟ, ᱢᱟᱱᱮᱭ ᱞᱟᱹᱭᱟᱜ ᱞᱮᱭᱟ᱾ ᱛᱚ ᱚᱱᱠᱟ ᱚᱱᱠᱟᱛᱮ ᱞᱟᱹᱭ ᱪᱟᱵᱟ ᱠᱮᱫᱟᱭ᱾ ᱡᱚᱠᱷᱚᱱ ᱯᱨᱟᱛᱷᱚᱢᱤᱠ ᱚᱠᱟᱴᱟᱜ ᱫᱚ ᱜᱮᱭᱟᱱ, ᱦᱮᱸ, ᱯᱨᱟᱛᱷᱚᱢᱤᱠ ᱵᱷᱟᱵᱮ ᱚᱠᱟᱴᱟᱜ ᱤᱭᱟᱹᱭ ᱞᱟᱹᱭ ᱠᱮᱫᱟ, ᱛᱚ ᱦᱨᱤᱫᱚᱭ ᱨᱮ ᱢᱟᱱᱮ ᱤᱭᱟᱹᱭᱱᱟ, ᱵᱟᱹᱭᱥᱟᱹᱣ ᱮᱱᱟ, ᱢᱟᱱᱮ ᱱᱤᱱᱟᱹᱜ ᱢᱚᱡᱽ ᱟᱹᱭᱠᱟᱹᱣ ᱮᱱᱟ, ᱡᱮᱞᱮᱠᱟ ᱱᱚᱝᱠᱟᱧ ᱵᱩᱡᱷᱟᱹᱣ ᱠᱮᱫᱟ, ᱡᱮᱞᱮᱠᱟ ᱡᱟᱦᱟᱸᱭ ᱚᱠᱚᱭ ᱪᱤᱱᱤ ᱵᱟᱭ ᱡᱚᱢ ᱞᱮᱜᱟᱣ ᱠᱟᱜᱼᱟ, ᱛᱚ ᱩᱱᱤ ᱫᱚ ᱢᱮᱛᱟᱭ ᱠᱷᱟᱡ ᱪᱤᱱᱤ ᱫᱚ ᱦᱟᱲᱦᱟᱫ ᱜᱮᱭᱟ, ᱯᱟᱹᱛᱭᱟᱹᱜ ᱟᱭ᱾ ᱢᱮᱱᱠᱷᱟᱱ ᱚᱠᱚᱭ ᱪᱤᱱᱤ ᱡᱚᱢ ᱞᱮᱜᱟᱣ ᱠᱟᱜ, ᱩᱱᱤ ᱜᱮᱭ ᱵᱟᱰᱟᱭᱟ ᱡᱮ ᱪᱤᱱᱤ ᱫᱚ ᱦᱮᱲᱮᱢ ᱜᱮᱭᱟ ᱥᱮ ᱦᱟᱲᱦᱟᱫ ᱜᱮᱭᱟ᱾ ᱛᱚ ᱠᱷᱟᱴᱚ ᱠᱟᱛᱷᱟ ᱛᱮ ᱱᱤᱭᱟᱹ ᱜᱤᱧ ᱵᱩᱡᱷᱟᱹᱣ ᱦᱚᱪᱚᱭᱟ ᱡᱮ ᱤᱱᱟᱹᱜ ᱠᱚ ᱵᱤᱨᱳᱫᱮᱫ ᱠᱟᱱ, ᱤᱧ ᱦᱚᱸ ᱯᱟᱥᱮᱡ ᱮᱠ ᱱᱚᱢᱵᱚᱨ ᱵᱤᱨᱳᱫᱷᱤ ᱜᱮ ᱢᱚᱱ ᱢᱚᱱ ᱛᱮᱫᱚᱧ ᱛᱟᱦᱮᱸ ᱠᱟᱱᱟ᱾ ᱛᱚ ᱠᱟᱛᱷᱟ ᱫᱚ ᱦᱩᱭᱱᱟ, ᱱᱤᱛᱚᱜ ᱵᱚᱞᱚᱭᱮᱱ ᱛᱤᱧ ᱡᱚᱢ ᱞᱮᱜᱟ ᱠᱮᱫᱟ, ᱪᱤᱱᱤ ᱠᱟᱱᱟ ᱥᱮ ᱠᱟᱨᱞᱟ ᱠᱟᱱᱟ, ᱦᱮᱸ, ᱦᱟᱲᱦᱟᱫ ᱜᱮᱭᱟ ᱥᱮ ᱦᱮᱲᱮᱢ ᱜᱮᱭᱟ, ᱛᱚ ᱚᱱᱟ ᱫᱚᱧ ᱵᱩᱡᱷᱟᱹᱣ ᱠᱮᱫᱟ᱾ ᱛᱮᱦᱮᱧᱟᱜ ᱵᱞᱚᱜ ᱱᱤᱭᱩᱡᱽ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱫᱟ᱾